ᱛᱟᱨᱮ ᱛᱟᱱᱟ ᱛᱟᱨᱟᱱᱟ, ᱛᱟᱨᱮ ᱛᱟᱨᱮ ᱱᱟᱱᱟ ᱱᱟᱭᱮ᱾ ᱢᱟᱲᱟᱝ ᱨᱮ ᱢᱟ ᱞᱤᱴᱟᱹ ᱪᱟᱸᱫᱟᱨᱟᱭ, ᱤᱱᱟᱹ ᱛᱟᱭᱚᱢ ᱨᱮ ᱨᱟᱢᱮ ᱞᱚᱠᱷᱚᱱ, ᱤᱱᱟᱹ ᱛᱟᱭᱚᱢ ᱨᱮ ᱞᱤᱯᱤ ᱵᱩᱰᱷᱤ, ᱞᱤᱯᱤ ᱵᱩᱰᱷᱤ ᱥᱟᱨᱮᱱᱟ ᱨᱩᱯ ᱥᱟ᱾ ᱛᱟᱨᱮ ᱛᱟᱱᱟ ᱛᱟᱨᱟᱱᱟ, ᱛᱟᱨᱮ ᱛᱟᱨᱮ ᱱᱟᱱᱟ ᱱᱟᱭᱮ᱾ ᱤᱱᱟᱹ ᱠᱷᱟᱱ ᱟᱫᱚ ᱚᱱᱠᱟ ᱠᱚ ᱪᱟᱞᱟᱣᱮᱱᱟ ᱟᱨ ᱚᱱᱟ ᱥᱟᱨ ᱠᱚ ᱚᱸᱰᱮ ᱠᱷᱚᱱ ᱞᱤᱴᱤ ᱵᱩᱲᱦᱤ ᱟᱹᱨᱩᱵ ᱠᱮᱫ ᱛᱟᱠᱚᱣᱟ, ᱟᱠᱚ ᱠᱚ ᱩᱢ ᱮᱱᱟ ᱥᱟᱱᱟᱢ ᱠᱚ᱾ ᱟᱨ ᱱᱩᱠᱩ ᱡᱚᱛᱚ ᱫᱮᱵᱽᱜᱚᱱ ᱠᱚ ᱟᱫᱚ ᱩᱢ ᱯᱷᱟᱨᱪᱟ ᱠᱟᱛᱮ, ᱞᱩᱜᱽᱲᱤ ᱠᱚ ᱥᱚᱵᱚᱫ ᱯᱷᱟᱨᱪᱟ ᱠᱟᱛᱮ ᱞᱤᱴᱤ ᱵᱩᱲᱦᱤ ᱫᱚ ᱚᱲᱟᱜ ᱛᱮ ᱨᱩᱣᱟᱹᱲ ᱦᱮᱡ ᱮᱱᱟ᱾ ᱤᱱᱟᱹ ᱠᱷᱟᱱ ᱩᱱ ᱡᱚᱠᱷᱚᱱ ᱟᱫᱚ ᱩᱱᱤ ᱟᱨᱚ ᱢᱮᱱᱮᱫᱼᱟ ᱵᱩᱲᱦᱤ ᱢᱮᱱᱟ, "ᱟᱪᱪᱷᱟ ᱢᱟᱨᱟᱝ ᱵᱩᱨᱩ, ᱱᱤᱛᱚᱜ ᱡᱟᱦᱟᱸ ᱠᱟᱹᱢᱤ ᱢᱮᱛᱟᱫᱤᱧ ᱚᱱᱟ ᱠᱟᱹᱢᱤ ᱢᱟᱧ ᱯᱩᱨᱟᱹᱣ ᱠᱮᱫ, ᱟᱫᱚ ᱦᱟᱯᱮᱧ ᱨᱩᱣᱟᱹᱲ ᱞᱮᱱ ᱜᱮ ᱚᱲᱟᱜ ᱠᱚ, ᱟᱹᱰᱤ ᱡᱳᱨ ᱠᱟᱹᱢᱤ ᱠᱚ ᱢᱮᱱᱟᱜ ᱛᱤᱧᱟᱹ, ᱤᱧ ᱫᱚ ᱟᱹᱰᱤ ᱜᱟᱱ ᱰᱮᱨᱤᱭᱮᱱᱟ" ᱢᱮᱱᱮᱫᱼᱟᱭ ᱚᱱᱠᱟ᱾ ᱟᱫᱚ ᱢᱟᱨᱟᱝ ᱵᱩᱨᱩ ᱢᱮᱛᱟᱭ ᱠᱟᱱᱟ, "ᱟᱪᱪᱷᱟ, ᱟᱪᱪᱷᱟ, ᱴᱷᱤᱠ ᱜᱮᱭᱟ, ᱦᱟᱯᱮ ᱟᱨ ᱠᱟᱹᱴᱤᱡ ᱠᱟᱹᱴᱤᱡ ᱠᱟᱹᱢᱤ ᱦᱚᱴᱚ ᱠᱟᱜ" ᱢᱮᱛᱟᱭ ᱠᱟᱱᱟ᱾ ᱟᱫᱚ ᱩᱱᱤ ᱵᱩᱲᱦᱤ ᱟᱭᱳ ᱜᱮ ᱥᱟᱨᱟ ᱫᱤᱱ ᱜᱮ ᱢᱤᱛᱟᱹᱧ ᱠᱟᱱᱟ, "ᱟᱨ ᱠᱟᱹᱴᱤᱡ ᱠᱟᱹᱢᱤ ᱦᱚᱴᱚ ᱠᱟᱜ ᱢᱮ" ᱵᱟᱝ᱾ ᱩᱱᱤ ᱢᱤᱫ ᱫᱷᱟᱣ ᱢᱮᱛᱟᱭ, "ᱱᱤᱭᱟᱹ ᱠᱟᱹᱢᱤ ᱢᱮ", ᱟᱨ ᱠᱟᱹᱢᱤᱧ ᱯᱩᱨᱟᱹᱣ ᱞᱮᱠᱷᱟᱱ ᱢᱤᱛᱟᱹᱧᱟ, "ᱟᱨᱚ ᱠᱟᱹᱢᱤ ᱢᱮ᱾" ᱤᱱᱟᱹ ᱠᱷᱟᱱ ᱩᱱᱤ ᱫᱚ ᱟᱨᱚ ᱠᱟᱹᱢᱤ ᱢᱮᱛᱟᱭ ᱠᱟᱱᱟ, "ᱪᱮᱫ ᱠᱚ ᱛᱟᱹᱞᱤᱧ ᱠᱟᱹᱢᱤ?" ᱢᱮᱛᱟᱭ ᱠᱟᱱᱟᱭ᱾ ᱟᱫᱚ ᱢᱮᱱᱟ, "ᱟᱢ ᱫᱚ ᱴᱷᱤᱠ ᱜᱮᱭᱟ, ᱱᱤᱛᱚᱜ ᱠᱟᱹᱴᱤᱡ ᱱᱚᱰᱮ ᱚᱱᱟ ᱪᱷᱩᱛ ᱠᱚ ᱯᱷᱮᱲᱟᱣ ᱠᱟᱜ" ᱢᱮᱛᱟᱭ ᱠᱟᱱᱟ᱾ "ᱪᱷᱩᱛ ᱯᱷᱮᱲᱟᱣ ᱠᱟᱜ ᱢᱮ, ᱪᱷᱩᱛ ᱯᱷᱮᱲᱟᱣ ᱫᱚ ᱵᱟᱹᱧ ᱪᱤᱠᱟᱹ, ᱤᱧ ᱫᱚ ᱵᱟᱹᱧ ᱜᱟᱱ ᱠᱮᱭᱟ" ᱢᱮᱱᱟᱭ᱾ ᱟᱫᱚ ᱪᱷᱩᱛ ᱯᱷᱮᱲᱟᱣ ᱵᱟᱢ ᱜᱟᱱᱟ? ᱚᱱᱟ ᱜᱟᱱ, ᱦᱳᱭ, ᱤᱧ ᱫᱚᱢ ᱞᱟᱹᱭ ᱠᱷᱟᱱᱤᱧ ᱠᱟᱹᱢᱤᱭᱟ, ᱵᱟᱠᱷᱟᱱ ᱤᱧ ᱫᱚ ᱵᱟᱹᱧ ᱵᱟᱲᱟᱭᱟ᱾ ᱟᱫᱚ ᱩᱱ ᱡᱚᱠᱷᱚᱱ ᱫᱚ ᱪᱷᱩᱛ ᱯᱷᱮᱲᱟᱣ ᱫᱚᱭ ᱢᱮᱛᱟᱭ ᱠᱟᱱᱟ, "ᱱᱚᱣᱟ ᱦᱚᱞᱚᱝ ᱫᱟᱜ ᱠᱚ, ᱱᱚᱣᱟ ᱠᱚ ᱜᱚᱴᱟ ᱤᱨᱪᱤ ᱢᱮ ᱟᱨ ᱱᱩᱠᱩ ᱥᱟᱱᱟᱢ ᱫᱮᱵᱽᱜᱩᱱ ᱠᱚ ᱤᱨᱪᱤᱭᱟᱠᱚ ᱢᱮ, ᱟᱨ ᱱᱩᱠᱤᱱ ᱡᱟᱦᱟᱸ ᱜᱤᱫᱽᱨᱟᱹ ᱠᱤᱱ ᱦᱚᱸ, ᱵᱟᱨᱭᱟ ᱜᱤᱫᱽᱨᱟᱹ ᱠᱤᱱ ᱦᱚᱸ ᱤᱨᱪᱤᱭᱟᱠᱤᱱ, ᱩᱱᱤ ᱮᱸᱜᱟᱛ ᱦᱚᱸ ᱤᱨᱪᱤᱭᱟᱭ ᱢᱮ᱾" ᱟᱫᱚ ᱦᱳᱭ, ᱡᱟᱦᱟᱸ ᱞᱮᱠᱟᱢ ᱞᱟᱹᱭᱟᱹᱧ ᱱᱚᱝᱠᱟᱧ ᱠᱟᱹᱢᱤᱭᱟ᱾ ᱟᱫᱚ ᱩᱱ ᱡᱚᱠᱷᱚᱱ ᱟᱫᱚ ᱚᱱᱟ ᱦᱚᱞᱚᱝ ᱫᱟᱜ ᱤᱨᱪᱤ ᱟᱹᱪᱩᱨᱮᱜᱼᱟ᱾ ᱛᱟᱦᱮ ᱛᱟᱱᱟᱱᱟ ᱛᱟᱨᱟᱱᱟ, ᱛᱟᱦᱮ ᱛᱟᱨᱮ ᱱᱟᱱᱟ ᱱᱟᱭᱮ᱾ ᱯᱨᱤᱛᱷᱤᱵᱤ ᱢᱟ ᱪᱩᱛᱟᱠᱟᱱ, ᱯᱨᱤᱛᱷᱤᱵᱤ ᱢᱟ ᱢᱩᱠᱩᱛᱟᱠᱟᱱ ᱫᱚ᱾ ᱫᱮᱥ ᱞᱤᱴᱤ ᱵᱩᱲᱤ ᱦᱚᱞᱚᱝ ᱫᱟᱜ ᱫᱚ ᱱᱤᱥᱤᱱ ᱟᱹᱪᱩᱨ ᱢᱮ᱾ ᱫᱮᱥᱮ ᱦᱚᱱ ᱵᱩᱲᱤ ᱦᱚᱞᱚᱝ ᱫᱟᱜ ᱫᱚ ᱱᱤᱥᱤᱱ ᱟᱹᱪᱩᱨ ᱢᱮ᱾ ᱯᱨᱤᱛᱷᱤᱵᱤ ᱢᱟ ᱪᱷᱩᱛᱟᱠᱟ, ᱯᱨᱤᱛᱷᱤᱵᱤ ᱢᱟ ᱢᱩᱠᱩᱛᱟᱠᱟᱱᱟ ᱫᱚ᱾ ᱫᱮᱥᱮ ᱦᱚᱱ ᱞᱤᱴᱤ ᱵᱩᱲᱤ ᱦᱚᱞᱚᱝ ᱫᱟᱜ ᱫᱚ ᱱᱤᱥᱤᱱ ᱟᱹᱪᱩᱨ ᱢᱮ᱾ ᱛᱟᱦᱟᱨᱮ ᱛᱟᱱᱟᱱᱟ ᱛᱟᱱᱟᱱᱟ, ᱛᱟᱦᱟᱨᱮ ᱛᱟᱨᱮ ᱱᱟᱱᱟ ᱱᱟᱭᱮ᱾ ᱟᱫᱚ ᱩᱱ ᱡᱚᱠᱷᱚᱱ ᱚᱱᱠᱟᱱᱟᱜ ᱫᱚ ᱚᱱᱟ ᱦᱚᱞᱚᱝ ᱫᱟᱜ ᱤᱨᱪᱤ ᱦᱚᱪᱚ ᱨᱮᱱᱟᱜ ᱠᱟᱛᱷᱟ ᱠᱚ ᱢᱟᱨᱟᱝ ᱵᱩᱨᱩ ᱩᱱᱤ ᱞᱤᱴᱤ ᱵᱩᱲᱦᱤ ᱫᱚ ᱢᱮᱛᱟᱫ ᱫᱮᱭᱟ, ᱱᱚᱣᱟ ᱛᱮᱦᱮᱧ ᱢᱟ ᱡᱮᱢᱚᱱ ᱱᱟᱣᱟ ᱦᱚᱲ ᱠᱚ ᱦᱮᱡ ᱞᱮᱱᱠᱷᱟᱱ ᱢᱟ ᱟᱹᱛᱩ ᱫᱤᱥᱚᱢ ᱠᱚᱢᱟ ᱪᱷᱩᱛ ᱮᱱᱟ, ᱮᱱᱠᱷᱟᱱ ᱱᱚᱣᱟ ᱦᱚᱞᱚᱝ ᱫᱟᱜ ᱤᱨᱪᱤ ᱟᱹᱪᱩᱨ ᱢᱮ, ᱡᱚᱛᱚᱱᱟᱜ ᱮᱱᱠᱷᱟᱱ ᱜᱮ ᱪᱷᱩᱛ ᱫᱚ ᱱᱟᱦᱟᱜ ᱯᱷᱮᱲᱟᱜᱼᱟ, ᱡᱚᱛᱚ ᱯᱟᱨᱪᱟᱜᱼᱟ ᱱᱟᱦᱟᱜ, ᱥᱩᱛᱚᱜᱼᱟ᱾ ᱤᱱᱟᱹ ᱠᱷᱟᱱ ᱚᱱᱟ ᱠᱚ ᱛᱤᱨᱯᱤ ᱵᱟᱲᱟ ᱟᱹᱪᱩᱨ ᱦᱚᱪᱚ ᱠᱮᱫᱮ ᱠᱷᱟᱱ ᱩᱱᱤ ᱵᱩᱲᱦᱤ ᱫᱚ ᱚᱲᱟᱜ ᱜᱮ ᱫᱚᱢᱮ ᱩᱭᱦᱟᱹᱨᱮᱜᱼᱟᱭ᱾ ᱚᱱᱟ ᱠᱚ ᱠᱟᱹᱢᱤ ᱯᱩᱨᱟᱹᱣ ᱥᱟᱶᱛᱮ ᱮᱱᱠᱷᱟᱱ ᱟᱫᱚ ᱢᱟᱨᱟᱝ ᱵᱩᱨᱩ ᱢᱮᱛᱟᱭ, ᱮ ᱢᱟᱨᱟᱝ ᱵᱩᱨᱩ, ᱱᱤᱛ ᱡᱟᱦᱟᱸ ᱠᱟᱹᱢᱤ ᱢᱮᱛᱟᱫ ᱛᱤᱧ ᱛᱟᱦᱮᱸᱫ, ᱚᱱᱟ ᱢᱟᱧ ᱠᱟᱹᱢᱤ ᱠᱮᱫ᱾ ᱟᱫᱚ ᱠᱟᱹᱢᱤ ᱠᱚᱫᱚ ᱪᱟᱵᱟᱭᱮᱱᱟ, ᱛᱚ ᱦᱟᱯᱮ ᱤᱧ ᱫᱚ ᱚᱲᱟᱜ ᱤᱧ ᱪᱟᱞᱟᱣ ᱞᱮᱱ, ᱠᱟᱹᱢᱤ ᱠᱚ ᱦᱟᱸᱜ ᱵᱤᱡᱟᱹᱭ ᱢᱮᱱᱟᱜ ᱛᱤᱧᱟ, ᱟᱨ ᱱᱚᱜᱼᱚᱭ ᱱᱚᱰᱮ ᱜᱤᱧ ᱰᱮᱨᱤ ᱪᱟᱵᱟᱭᱮᱱᱟ᱾ ᱤᱱᱟᱹ ᱠᱷᱟᱱ, ᱟᱪᱪᱷᱟ, ᱴᱷᱤᱠ ᱜᱮᱭᱟ, ᱴᱷᱤᱠ ᱜᱮᱭᱟ, ᱠᱟᱹᱢᱤ ᱠᱮᱜᱼᱟᱢ, ᱚᱱᱟ ᱫᱚ ᱱᱟᱯᱟᱭ ᱠᱟᱱ ᱜᱮᱭᱟ᱾ ᱢᱮᱱᱫᱟ, ᱦᱟᱯᱮ ᱛᱚᱵᱮ ᱟᱨ ᱢᱤᱫᱴᱟᱝ ᱢᱮᱛᱟᱭ ᱠᱟᱱᱟ, ᱟᱭᱳ ᱜᱮ ᱩᱱᱤ ᱵᱩᱲᱦᱤ ᱱᱟ ᱥᱟᱨᱟᱫᱤᱱ ᱜᱮ ᱢᱮᱛᱟᱹᱧ ᱫᱟ, ᱟᱨ ᱢᱤᱫᱴᱤᱡ ᱜᱮ᱾ ᱢᱤᱫᱴᱟᱝ ᱠᱟᱹᱢᱤ ᱯᱩᱨᱟᱹᱣ ᱞᱮᱠᱷᱟᱱ ᱩᱱᱤ ᱵᱩᱲᱦᱤ ᱟᱨᱮ ᱢᱮᱛᱟᱭᱟ, ᱦᱟᱯᱮ ᱟᱨ ᱢᱤᱫᱴᱟᱝ᱾ ᱩᱱᱤ ᱵᱩᱲᱦᱤ, ᱟᱪᱪᱷᱟ, ᱟᱨ ᱢᱤᱫᱴᱟᱝ ᱫᱚ ᱟᱨ ᱪᱮᱫ ᱤᱧ ᱠᱟᱹᱢᱤᱭᱟ? ᱚᱱᱟ ᱠᱟᱹᱴᱤᱡ ᱠᱟᱹᱢᱤ ᱞᱮᱠᱷᱟᱱ ᱩᱱᱠᱤᱱ ᱡᱟᱹᱛ ᱠᱟᱹᱴᱤᱡ ᱦᱟᱞᱟᱝ ᱦᱚᱴᱚ ᱟᱹᱠᱤᱱ᱾ ᱩᱱᱤ ᱵᱩᱲᱦᱤ ᱛᱷᱤᱨ ᱛᱷᱟᱨ ᱜᱚᱫ ᱮᱱᱟ, ᱡᱟᱹᱛ ᱦᱟᱞᱟᱝ ᱢᱟᱱᱮ ᱫᱚ ᱤᱧ ᱫᱚ ᱚᱱᱟ ᱫᱚ ᱵᱟᱹᱧ ᱜᱟᱱ ᱫᱟᱲᱮᱭᱟᱜᱼᱟ, ᱢᱮᱱᱟᱭ, ᱡᱟᱹᱛ ᱦᱟᱞᱟᱝ ᱫᱚ᱾ ᱤᱱᱟᱹ ᱠᱷᱟᱱ ᱫᱚ ᱢᱮᱱᱟ, ᱟᱪᱪᱷᱟ, ᱴᱷᱤᱠ ᱜᱮᱭᱟ, ᱤᱧᱤᱧ ᱞᱟᱹᱭᱟᱢ ᱠᱟᱱᱟ, ᱦᱳᱭ, ᱡᱩᱫᱤᱢ ᱞᱟᱹᱭᱟᱹᱧ ᱠᱷᱟᱱ ᱤᱧ ᱦᱟᱞᱟᱝᱟ᱾ ᱟᱫᱚ ᱩᱱ ᱡᱚᱠᱷᱚᱱ ᱩᱱᱤ ᱞᱤᱴᱤ ᱵᱩᱲᱦᱤ ᱚᱱᱟ ᱥᱟᱛᱮ ᱞᱟᱛᱟᱨ ᱫᱩᱲᱩᱵ ᱠᱮᱫᱮᱭᱟᱭ ᱟᱨ ᱚᱸᱰᱮ ᱡᱟᱦᱟᱸ ᱥᱟᱢᱟᱝ ᱫᱟᱯᱨᱟᱢ ᱠᱤᱱ ᱫᱩᱲᱩᱵ ᱮᱱᱟ, ᱩᱱᱤ ᱜᱤᱫᱽᱨᱟᱹ ᱦᱚᱵᱚᱨ ᱠᱟᱛᱮ, ᱩᱱ ᱡᱚᱠᱷᱚᱱᱟᱜ ᱚᱱᱟ ᱮᱭᱟᱭ ᱜᱚᱴᱟᱝ ᱟᱛᱱᱟᱜ ᱥᱟᱠᱟᱢ ᱨᱮ ᱦᱚᱵᱚᱨ ᱠᱟᱛᱮ ᱩᱱᱠᱤᱱ ᱜᱤᱫᱽᱨᱟᱹ ᱠᱤᱱ ᱦᱟᱸᱜ ᱯᱮ ᱫᱷᱟᱣ ᱦᱟᱸᱜ ᱪᱟᱯᱟᱞ ᱟᱹᱠᱤᱱ ᱩᱱᱠᱤᱱ ᱞᱤᱴᱤ ᱵᱩᱲᱦᱤ ᱟᱨ ᱩᱱᱤ ᱮᱸᱜᱟᱛ ᱡᱟᱦᱟᱸ ᱫᱮᱵᱽᱰᱩᱝᱨᱤ ᱟᱭᱳ ᱦᱟᱸᱜ ᱡᱟᱦᱟᱸ ᱩᱱᱤ᱾ ᱛᱟᱨᱮ ᱛᱟᱨᱮ ᱱᱟᱱᱟ ᱱᱟᱭᱮ᱾ ᱮᱭᱟᱭ ᱜᱚᱴᱟᱝ ᱡᱚᱛᱱᱚ ᱥᱟᱠᱟᱢ, ᱦᱮᱨᱢᱮᱫ ᱢᱮᱥᱮ ᱞᱤᱯᱤ ᱵᱩᱰᱷᱤ, ᱦᱚᱵᱚᱨ ᱢᱮᱥᱮ ᱞᱤᱯᱤ ᱵᱩᱰᱷᱤ ᱫᱚ᱾ ᱡᱚᱛᱚ ᱠᱚ